ᱵᱟᱭᱵᱮᱞ ᱦᱚᱵᱚᱨᱟ, ᱜᱤᱨᱡᱟᱹ ᱚᱲᱟᱜ ᱪᱟᱞᱟᱜ, ᱨᱩᱜᱟ ᱪᱩᱫᱟᱲᱟ ᱵᱟᱹᱦᱩ ᱠᱩᱲᱤ᱾ ᱦᱮᱸ? ᱚᱱᱮ ᱚᱱᱟ ᱠᱚᱭᱮ ᱛᱟᱦᱮᱱᱟ, ᱢᱟ ᱤᱧ ᱫᱚ ᱦᱮᱨᱮᱞ ᱟᱨ ᱢᱤᱫᱴᱮᱡ ᱤᱢᱟᱹᱧ ᱢᱮ, ᱡᱤᱥᱩ ᱵᱟᱵᱟ᱾ ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱭᱟᱨ ᱜᱟᱛᱮ ᱠᱚ, ᱯᱟᱹᱦᱤᱞ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱱᱚᱣᱟ ᱵᱷᱤᱰᱤᱭᱳ ᱠᱞᱤᱯ ᱫᱚ ᱚᱠᱟ ᱨᱮᱱᱟᱜ ᱠᱟᱱᱟ ᱟᱨ ᱪᱮᱫ ᱡᱟᱭᱜᱟ ᱨᱮᱱᱟᱜ ᱠᱟᱱᱟ, ᱚᱱᱟ ᱥᱚᱴᱷᱤᱠ ᱵᱷᱟᱵᱮ ᱰᱤᱴᱮᱞᱥ ᱵᱷᱟᱵᱮ ᱵᱟᱲᱟᱭ ᱞᱟᱹᱜᱤᱫ ᱛᱮ ᱱᱚᱣᱟ ᱵᱷᱤᱰᱤᱭᱳ ᱨᱮ ᱥᱟᱵ ᱠᱚᱡᱟ ᱠᱟᱛᱮ ᱛᱟᱦᱮᱱᱚᱜ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱛᱟᱦᱚᱞᱮ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ? ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱡᱮᱴᱟ ᱯᱟᱹᱦᱤᱞ ᱨᱮ ᱵᱷᱤᱰᱤᱭᱳ ᱮᱛᱚᱦᱚᱵ ᱢᱟᱲᱟᱝ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫᱟ, ᱛᱚ ᱱᱚᱣᱟ ᱵᱷᱤᱰᱤᱭᱳ ᱫᱚ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱫᱩᱢᱠᱟᱹ ᱰᱤᱥᱴᱨᱤᱠᱴ ᱨᱮᱱᱟᱜ ᱠᱟᱱᱟ᱾ ᱛᱚ ᱜᱟᱛᱮ ᱠᱚ, ᱜᱷᱚᱴᱱᱟ ᱫᱚ ᱱᱚᱝᱠᱟᱭᱮᱱᱟ ᱡᱮ ᱩᱱᱤ ᱡᱟᱦᱟᱸᱭ ᱠᱩᱲᱤ ᱵᱚᱱ ᱧᱮᱞ ᱠᱮᱫᱮ, ᱛᱚ ᱩᱱᱤ ᱠᱩᱲᱤ ᱫᱚ ᱵᱟᱹᱦᱩ ᱠᱩᱲᱤ ᱠᱟᱱᱟᱭ, ᱴᱷᱤᱠ ᱜᱮᱭᱟ? ᱟᱨ ᱩᱱᱤ ᱠᱚᱲᱟ ᱡᱟᱦᱟᱸ ᱵᱚᱱ ᱧᱮᱞ ᱠᱮᱫᱮᱭᱟ, ᱱᱩᱭ ᱠᱚᱲᱟ ᱦᱚᱸ ᱢᱤᱫᱴᱮᱡ ᱜᱤᱫᱽᱨᱟᱹ ᱟᱯᱟᱛ ᱠᱚᱲᱟ ᱠᱟᱱᱟᱭ, ᱴᱷᱤᱠ ᱜᱮᱭᱟ? ᱟᱨ ᱩᱱᱤ ᱠᱩᱲᱤ ᱨᱮᱱ ᱦᱚᱸ ᱜᱤᱫᱽᱨᱟᱹ ᱢᱮᱱᱟᱜ ᱠᱚᱛᱟᱭᱟ ᱟᱨ ᱠᱚᱲᱟ ᱨᱮᱱ ᱦᱚᱸ ᱜᱤᱫᱽᱨᱟᱹ ᱢᱮᱱᱟᱜ ᱠᱚᱛᱟᱭᱟ᱾ ᱠᱩᱲᱤ ᱨᱮᱱ ᱫᱚ ᱢᱤᱫᱴᱮᱡ ᱜᱤᱫᱽᱨᱟᱹ ᱢᱮᱱᱟᱭᱟ ᱟᱨ ᱠᱚᱲᱟ ᱨᱮᱱ ᱫᱚ ᱯᱮᱭᱟ ᱜᱤᱫᱽᱨᱟᱹ ᱢᱮᱱᱟᱜ ᱠᱚᱛᱟᱭᱟ, ᱴᱷᱤᱠ ᱜᱮᱭᱟ? ᱛᱚ ᱟᱨ ᱟᱹᱰᱤ ᱞᱟᱡᱟᱣ ᱯᱟᱲᱟ ᱨᱮᱱᱟᱜ ᱠᱟᱛᱷᱟ ᱠᱟᱱᱟ, ᱟᱹᱰᱤ ᱢᱟᱱᱮ ᱞᱟᱹᱭ ᱛᱮᱦᱚᱸ ᱛᱷᱚᱲᱟ ᱞᱟᱡᱟᱣ ᱯᱟᱲᱟ ᱧᱚᱜ ᱜᱤᱧ ᱟᱹᱭᱠᱟᱹᱣ ᱮᱫᱟ, ᱢᱮᱱᱠᱷᱟᱱ ᱵᱟᱱᱟᱨ ᱠᱤᱱ ᱦᱚᱲ ᱠᱟᱱᱟ, ᱫᱤᱠᱩ ᱫᱚᱠᱤᱱ ᱵᱟᱝ ᱠᱟᱱᱟ, ᱴᱷᱤᱠ ᱜᱮᱭᱟ? ᱱᱚᱣᱟ ᱦᱚᱸ ᱢᱤᱫᱴᱮᱡ ᱵᱩᱡᱷᱟᱹᱣ ᱠᱟᱜ ᱯᱮ᱾ ᱛᱚ ᱠᱟᱛᱷᱟ ᱫᱚ ᱱᱚᱝᱠᱟᱭᱮᱱᱟ ᱜᱟᱛᱮ ᱠᱚ, ᱡᱮ ᱩᱱᱤ ᱡᱟᱦᱟᱸ ᱠᱩᱲᱤ ᱵᱚᱱ ᱧᱮᱞ ᱠᱮᱫᱮᱭᱟ, ᱩᱱᱤ ᱠᱩᱲᱤ ᱫᱚ ᱯᱨᱚᱛᱤᱫᱤᱱ ᱞᱮᱠᱟᱜᱮ, ᱯᱨᱚᱛᱤ ᱟᱴᱷᱣᱟᱨ ᱞᱮᱠᱟᱜᱮ ᱥᱮ ᱵᱟᱝ, ᱠᱟᱵᱷᱤ ᱠᱟᱵᱷᱤ ᱢᱟᱡᱷᱮ ᱢᱟᱡᱷᱮ ᱱᱚᱝᱠᱟ ᱜᱤᱨᱡᱟᱹ ᱚᱲᱟᱜ ᱪᱟᱞᱟᱜ ᱠᱟᱱ ᱛᱟᱦᱮᱱᱟ, ᱱᱤᱱᱟᱹᱜ ᱢᱚᱴᱟ ᱵᱳᱭ ᱥᱟᱵ ᱠᱟᱛᱮ ᱜᱤᱨᱡᱟᱹ, ᱴᱷᱤᱠ ᱜᱮᱭᱟ? ᱢᱟᱱᱮ ᱞᱟᱹᱭ ᱛᱮᱦᱚᱸ ᱛᱷᱚᱲᱟ ᱜᱟᱱ ᱚᱥᱩᱵᱤᱫᱷᱟ ᱧᱚᱜ ᱵᱩᱡᱷᱟᱹᱜ ᱠᱟᱱᱟ, ᱠᱟᱨᱚᱱ ᱤᱧ ᱨᱮᱱ ᱛᱤᱱᱟᱹᱜ ᱚᱰᱤᱭᱮᱱᱥ ᱢᱮᱱᱟᱜ ᱯᱮᱭᱟ, ᱦᱚᱭᱛᱳ ᱤᱥᱟᱹᱭ ᱫᱷᱚᱨᱚᱢ ᱠᱷᱚᱱ ᱦᱚᱸᱯᱮ ᱛᱟᱦᱮᱸ ᱫᱟᱲᱮᱭᱟᱜ ᱠᱟᱱᱟ, ᱛᱟᱦᱮᱸ ᱫᱟᱲᱮᱭᱟᱜᱼᱟ᱾ ᱛᱚ ᱮᱱᱛᱮ ᱨᱮᱦᱚᱸ ᱱᱚᱣᱟ ᱫᱚ ᱞᱟᱹᱭ ᱫᱚ ᱞᱟᱹᱠᱛᱤ ᱠᱟᱱ ᱜᱮᱭᱟ ᱟᱨ ᱵᱟᱲᱟᱭ ᱦᱚᱪᱚ ᱯᱮ ᱫᱚ ᱡᱟᱹᱨᱩᱲ ᱠᱟᱱ ᱜᱮᱭᱟ, ᱠᱟᱨᱚᱱ ᱪᱮᱫᱟᱜ ᱥᱮ ᱤᱧ ᱚᱠᱟ ᱥᱟᱹᱨᱤ ᱠᱟᱱᱟ, ᱥᱟᱹᱨᱤ ᱟᱹᱜᱩ ᱫᱚ ᱤᱧᱟᱹᱜ ᱠᱟᱹᱢᱤ ᱠᱟᱱᱟ, ᱴᱷᱤᱠ ᱜᱮᱭᱟ? ᱛᱚ ᱡᱟᱦᱟᱱᱟᱜ ᱟᱞᱚᱯᱮ ᱢᱚᱱᱮᱭᱟ, ᱛᱚ ᱤᱧ ᱚᱠᱟᱴᱟᱜ ᱤᱧ ᱞᱟᱹᱭ ᱢᱮᱱᱫᱟ ᱱᱟᱦᱟᱜ, ᱞᱟᱹᱭ ᱴᱷᱤᱠ ᱠᱟᱛᱮ ᱡᱟᱦᱟᱱᱟᱜ ᱵᱟᱹᱲᱤᱡ ᱟᱞᱚᱯᱮ ᱢᱚᱱᱮᱭᱟ, ᱴᱷᱤᱠ ᱜᱮᱭᱟ? ᱟᱸᱡᱚᱢ ᱴᱷᱤᱠ ᱠᱟᱛᱮ ᱵᱟᱹᱲᱤᱡ ᱟᱞᱚᱯᱮ ᱢᱚᱱᱮᱭᱟ᱾ ᱛᱚ ᱠᱟᱛᱷᱟ ᱫᱚ ᱱᱚᱝᱠᱟᱭᱮᱱᱟ ᱜᱟᱛᱮ ᱠᱚ, ᱩᱱᱤ ᱟᱭᱳ ᱦᱚᱲ ᱡᱮᱴᱟ ᱜᱚᱜᱚ ᱦᱚᱲ ᱵᱚᱱ ᱧᱮᱞ ᱠᱮᱫᱮᱭᱟ, ᱮᱛᱚ ᱱᱤᱨᱞᱚᱡᱽᱡᱚ ᱟᱭᱳ ᱦᱚᱲ ᱠᱟᱱᱟᱭ, ᱮᱛᱚ ᱱᱤᱨᱞᱚᱡᱽᱡᱚ ᱟᱭᱳ ᱦᱚᱲ ᱠᱟᱱᱟᱭ, ᱠᱳᱱᱳ ᱞᱟᱡᱟᱣ ᱵᱟᱹᱱᱩᱜ ᱛᱟᱭᱟ, ᱠᱳᱱᱳ ᱥᱚᱨᱚᱢ ᱵᱟᱹᱱᱩᱜ ᱛᱟᱭᱟ᱾ ᱚᱱᱟ ᱞᱟᱡᱟᱣ ᱥᱚᱨᱚᱢ ᱫᱮᱭᱟ ᱠᱟᱛᱮ ᱱᱤᱡᱮᱨ ᱦᱚᱯᱚᱱ ᱜᱤᱫᱽᱨᱟᱹ ᱟᱨ ᱡᱟᱶᱟᱭ ᱠᱚᱲᱟ ᱵᱟᱹᱜᱤ ᱠᱟᱛᱮ ᱩᱱᱤ ᱜᱤᱨᱡᱟᱹ ᱚᱲᱟᱜ ᱪᱟᱞᱟᱜ ᱠᱟᱱ ᱛᱟᱦᱮᱱᱟ, ᱩᱱᱤ ᱮᱴᱟᱜ ᱦᱮᱨᱮᱞ ᱥᱮᱸᱫᱽᱨᱟ᱾ ᱦᱮᱸ ᱜᱟᱛᱮ ᱠᱚ, ᱱᱚᱣᱟ ᱫᱚ ᱮᱠᱫᱚᱢ ᱥᱟᱹᱨᱤ ᱠᱟᱱᱟ, ᱮᱠᱫᱚᱢ ᱥᱟᱹᱨᱤ ᱠᱟᱱᱟ, ᱠᱟᱛᱷᱟ ᱠᱟᱱᱟ᱾ ᱠᱟᱨᱚᱱ ᱪᱮᱫᱟᱜ ᱥᱮ ᱟᱵᱚ ᱵᱚᱱ ᱧᱮᱞ ᱠᱚᱜᱮᱭᱟ ᱡᱮ ᱱᱚᱝᱠᱟ ᱢᱟᱡᱷᱮ ᱢᱟᱡᱷᱮ ᱠᱩᱲᱤ ᱠᱚ ᱵᱟᱭᱵᱮᱞ ᱯᱩᱛᱷᱤ ᱱᱤᱭᱮᱛᱮ ᱦᱮᱞᱢᱮᱴ ᱠᱟᱛᱮ ᱪᱟᱞᱟᱜ ᱵᱚᱱ ᱧᱮᱞ ᱠᱚᱣᱟ, ᱡᱮ ᱵᱟᱝᱢᱟ ᱵᱚᱞᱮ ᱜᱤᱨᱡᱟᱹᱭ ᱪᱟᱞᱟᱜ ᱠᱟᱱᱟ ᱱᱚᱝᱠᱟ᱾ ᱛᱚᱵᱮ ᱱᱩᱭ ᱠᱩᱲᱤ ᱱᱚᱝᱠᱟ ᱩᱱᱤ, ᱢᱟᱱᱮ ᱪᱮᱫ ᱟᱨᱤᱧ ᱢᱮᱱᱟ, ᱢᱟᱱᱮ ᱠᱤᱪᱷᱩ ᱠᱤᱪᱷᱩ ᱤᱥᱟᱹᱭ ᱦᱚᱲ ᱠᱟᱨᱚᱱᱟᱜ ᱛᱮ ᱚᱱᱟ ᱤᱥᱟᱹᱭ ᱫᱷᱚᱨᱚᱢ ᱜᱮᱠᱚ ᱵᱟᱹᱲᱤᱡ ᱪᱟᱵᱟᱣ ᱟᱠᱟᱫᱼᱟ᱾ ᱚᱱᱟ ᱫᱷᱚᱨᱚᱢ ᱫᱚ ᱵᱟᱝ ᱵᱟᱹᱲᱤᱡᱼᱟ, ᱠᱤᱱᱛᱩ ᱚᱱᱟ ᱫᱷᱚᱨᱚᱢ ᱨᱮᱱ ᱦᱚᱲ ᱚᱠᱟ ᱢᱮᱱᱟᱜ ᱠᱚᱣᱟ, ᱩᱱᱠᱩ ᱦᱚᱲ ᱠᱚ ᱵᱟᱹᱲᱤᱡᱼᱟ᱾ ᱠᱟᱨᱚᱱ ᱠᱤᱪᱷᱩ ᱠᱤᱪᱷᱩ ᱦᱚᱲ ᱠᱟᱨᱚᱱᱟᱛᱮ ᱤᱥᱟᱹᱭ ᱫᱷᱚᱨᱚᱢ ᱠᱚ ᱵᱟᱹᱲᱤᱡ ᱦᱚᱪᱚ ᱠᱚᱣᱟ᱾ ᱢᱟ ᱵᱩᱡᱷᱟᱹᱣ ᱯᱮ ᱱᱟᱦᱟᱜ, ᱱᱚᱣᱟ ᱡᱩᱫᱤ ᱤᱧ ᱵᱷᱩᱞᱤᱧ ᱢᱮᱱᱮᱫ ᱠᱟᱱ ᱠᱷᱟᱱ ᱱᱟᱦᱟᱜ, ᱚᱱᱟ ᱵᱷᱤᱰᱤᱭᱳ ᱠᱞᱤᱯ ᱢᱮᱱᱟᱜᱼᱟ, ᱵᱷᱤᱰᱤᱭᱳ ᱠᱞᱤᱯ ᱨᱮᱧ ᱩᱫᱩᱜ ᱟᱯᱮᱭᱟ ᱟᱨ ᱯᱮ ᱧᱮᱞᱟ, ᱴᱷᱤᱠ ᱜᱮᱭᱟ? ᱪᱚᱞᱚ ᱭᱟᱨ ᱜᱟᱛᱮ ᱠᱚ, ᱚᱱᱟ ᱵᱷᱤᱰᱤᱭᱳ ᱠᱞᱤᱯ ᱢᱮᱱᱟᱜᱼᱟ ᱠᱟᱹᱴᱤᱡ ᱢᱟᱪᱷᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝᱟ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ, ᱜᱟᱞᱢᱟᱨᱟᱜ ᱠᱟᱱᱟ᱾ ᱪᱚᱞᱚ ᱛᱟᱦᱞᱮ᱾ ᱩᱱᱤ ᱫᱚ ᱵᱟᱹᱦᱩ ᱠᱩᱲᱤ ᱠᱟᱱᱟᱭ ᱟᱨ ᱩᱱᱤ ᱫᱚ ᱵᱟᱹᱦᱩ ᱟᱯᱟᱛ ᱠᱚᱲᱟ ᱠᱟᱱᱟᱭ᱾ ᱩᱱᱤ ᱵᱟᱹᱦᱩ ᱠᱩᱲᱤ ᱨᱮᱱ ᱫᱚ ᱢᱤᱫᱴᱮᱡ ᱜᱤᱫᱽᱨᱟᱹ ᱢᱮᱱᱟᱭ ᱛᱟᱭᱟ ᱟᱨ ᱱᱩᱭ ᱠᱚᱲᱟ ᱨᱮᱱ ᱫᱚ ᱯᱮᱭᱟ ᱠᱚᱲᱟ ᱢᱮᱱᱟᱜ ᱠᱚᱛᱟᱭᱟ, ᱜᱤᱫᱽᱨᱟᱹ ᱢᱮᱱᱟᱜ ᱠᱚᱛᱟᱭᱟ᱾ ᱵᱟᱹᱦᱩ ᱠᱩᱲᱤ ᱫᱚ ᱠᱟᱹᱴᱷᱤᱡᱩᱲᱟᱹ ᱨᱮᱱ ᱠᱟᱱᱟᱭ ᱟᱨ ᱠᱚᱲᱟ ᱫᱚ ᱦᱟᱛᱵᱟᱨᱤ ᱨᱮᱱ ᱠᱟᱱᱟ᱾ ᱥᱤᱱᱟᱹᱢ ᱛᱮᱠᱚ ᱟᱹᱜᱩ ᱞᱮᱫᱮᱭᱟ᱾ ᱟᱫᱚ ᱱᱚᱜᱼᱚᱭ ᱢᱚᱡᱽ ᱛᱮ ᱧᱮᱞ ᱯᱮ, ᱧᱮᱞ ᱠᱤᱱ ᱯᱮ᱾ ᱱᱚᱜᱼᱚ ᱱᱚᱝᱠᱟ ᱜᱮ ᱡᱮᱢᱚᱱ ᱵᱟᱹᱦᱩ ᱠᱩᱲᱤ ᱱᱚᱝᱠᱟ ᱜᱮ ᱠᱟᱹᱢᱤ ᱛᱟᱵᱚᱱ ᱯᱮ᱾ ᱢᱟ ᱧᱮᱞ ᱠᱚᱯᱮ ᱵᱟᱹᱦᱩ ᱠᱩᱲᱤ, ᱱᱚᱜᱼᱚ ᱱᱚᱝᱠᱟᱱ ᱠᱚ ᱵᱟᱹᱦᱩ ᱠᱩᱲᱤ ᱛᱟᱨ ᱠᱚ ᱫᱚ᱾ ᱦᱟᱱᱦᱟᱨ ᱦᱚᱧᱦᱟᱨ ᱛᱮᱠᱚ ᱡᱷᱚᱜᱽᱲᱟ ᱠᱚᱣᱟ᱾ ᱤᱧ ᱪᱟᱞᱟᱜ ᱠᱟᱱᱟ᱾ ᱦᱮᱸ? ᱥᱟᱨᱟᱫᱤᱱ ᱯᱷᱳᱱ ᱵᱟᱲᱟ, ᱯᱷᱳᱱ ᱡᱚᱠᱷᱚᱱ ᱞᱩᱛᱩᱨ ᱧᱮᱞᱮᱭᱟ᱾ ᱵᱟᱭᱵᱮᱞ ᱦᱚᱵᱚᱨᱟ, ᱜᱤᱨᱡᱟᱹ ᱚᱲᱟᱜ ᱪᱟᱞᱟᱜ, ᱨᱩᱜᱟ ᱪᱩᱫᱟᱲᱟ ᱵᱟᱹᱦᱩ ᱠᱩᱲᱤ᱾ ᱦᱮᱸ? ᱢᱚᱥᱛᱚ ᱰᱟᱹᱱ ᱪᱩᱫᱟᱲᱟ ᱤᱢᱟᱹᱭ ᱠᱟᱱᱟ᱾ ᱚᱱᱟ ᱠᱚᱭᱮ ᱛᱟᱦᱮᱱᱟ, ᱢᱟ ᱤᱧ ᱫᱚ ᱦᱮᱨᱮᱞ ᱟᱨ ᱢᱤᱫᱴᱮᱡ ᱤᱢᱟᱹᱧ ᱢᱮ, ᱡᱤᱥᱩ ᱵᱟᱵᱟ᱾ ᱨᱩᱜᱟ ᱪᱩᱫᱟᱲᱟ, ᱰᱮᱲᱟ ᱫᱷᱚᱨᱚᱢ ᱛᱟᱢ᱾ ᱟᱹᱪᱠᱟᱹᱨ ᱪᱩᱫᱟᱲᱟ ᱤᱢᱟᱹᱧ᱾ ᱦᱮᱸ? ᱵᱟᱭᱵᱮᱞ ᱦᱚᱵᱚᱨ ᱠᱟᱱᱟ, ᱯᱩᱱ ᱠᱟᱹᱴᱩᱵ ᱠᱟᱱ ᱫᱟᱹᱨᱭᱟᱹ, ᱨᱩᱜᱟ ᱪᱩᱫᱟᱲᱟ᱾ ᱤᱥᱟᱹᱭ, ᱮᱲᱮ ᱤᱥᱟᱹᱭ ᱠᱟᱱ ᱫᱚ ᱨᱩᱜᱟ ᱪᱩᱫᱟᱲᱟ᱾ ᱵᱟᱵᱟ ᱦᱚᱲᱮᱢ ᱠᱚᱭ ᱵᱟᱝ ᱤᱭᱟᱹ ᱛᱮ ᱨᱩᱜᱟ ᱪᱩᱫᱟᱲᱟ᱾ ᱱᱚᱝᱠᱟ ᱛᱮᱢ ᱪᱟᱞᱟᱜᱼᱟ, ᱟᱫᱚᱢ ᱥᱟᱹᱲᱤ ᱵᱟᱢ ᱵᱟᱸᱫᱮᱭᱟ, ᱚᱱᱮ ᱥᱠᱟᱨᱴ ᱮᱢ ᱦᱚᱨᱚᱜᱟ᱾ ᱢᱚᱡᱽ ᱛᱮ ᱚᱸᱰᱮ ᱡᱩᱢ ᱰᱮ, ᱡᱩᱢ ᱠᱟᱛᱮ ᱱᱚᱝᱠᱟ᱾ ᱰᱮᱴ ᱵᱚᱭ ᱛᱤᱠᱤᱱ ᱵᱮᱱ ᱞᱟᱲᱟ ᱵᱟᱱᱟ ᱦᱚᱲ᱾ ᱦᱮᱸ, ᱞᱟᱝᱴᱟ ᱠᱤᱱ ᱯᱮ ᱵᱟᱱᱟ ᱦᱚᱲ, ᱞᱟᱝᱴᱟ ᱠᱤᱱ ᱯᱮ᱾ ᱦᱮᱸ, ᱵᱟᱝ᱾ ᱵᱟᱹᱦᱩ ᱠᱩᱲᱤ ᱚᱱᱠᱟ ᱪᱚᱞᱚᱱᱟ᱾ ᱵᱟᱹᱦᱩ ᱠᱩᱲᱤ᱾ ᱦᱮᱸ? ᱦᱮᱸ, ᱦᱮᱞᱳ, ᱜᱚᱲᱚ ᱚᱠᱟᱨᱮ? ᱦᱤᱡᱩᱜ ᱠᱟᱱᱟᱢ ᱥᱮ ᱵᱟᱝ ᱚᱲᱟᱜ? ᱪᱟᱞᱟᱜ ᱠᱟᱱᱟᱢ᱾ ᱟᱨ ᱱᱩᱭ, ᱩᱱᱤ ᱵᱟᱲᱟᱭ ᱠᱮᱫᱮ, ᱵᱟᱭ ᱦᱤᱡᱩᱜ ᱠᱟᱱᱟ, ᱱᱩᱭ ᱪᱮᱫ ᱪᱤᱠᱟ ᱠᱮᱫᱟ, ᱵᱟᱲᱟᱭ ᱠᱮᱫᱟᱢ? ᱪᱟᱞᱟᱣ ᱠᱟᱱᱟ, ᱦᱩᱸ, ᱱᱩᱭ ᱵᱚᱲᱚᱭ ᱧᱟᱢ ᱠᱮᱫᱮ, ᱱᱩᱭ᱾ ᱦᱮᱸ? ᱛᱷᱚᱲᱟ ᱜᱟᱱ ᱦᱩᱫᱤᱥ ᱦᱮᱱᱟᱜ ᱛᱟᱵᱮᱱᱟ ᱟᱵᱮᱱᱟᱜ? ᱛᱚ ᱭᱟᱨ ᱜᱟᱛᱮ ᱠᱚ, ᱯᱷᱟᱭᱱᱟᱞ ᱯᱮ ᱧᱮᱞ ᱠᱮᱫᱟ ᱡᱮ ᱵᱷᱤᱰᱤᱭᱳ ᱚᱠᱟ ᱚᱠᱟ ᱞᱮᱠᱟ ᱵᱩᱡᱷᱟᱹᱣ ᱮᱱᱟ, ᱥᱟᱹᱨᱤ ᱥᱮ ᱱᱟᱥᱮᱧ ᱞᱟᱹᱭᱟᱫ ᱯᱮᱭᱟ᱾ ᱟᱨ ᱠᱟᱛᱷᱟ ᱫᱚ ᱱᱚᱝᱠᱟᱭᱮᱱᱟ ᱜᱟᱛᱮ ᱠᱚ, ᱩᱱᱤ ᱡᱟᱦᱟᱸ ᱵᱟᱹᱦᱩ ᱠᱩᱲᱤ ᱛᱟᱦᱮᱸ ᱠᱟᱱᱟ, ᱩᱱᱤ ᱵᱟᱹᱦᱩ ᱠᱩᱲᱤ ᱫᱚ ᱟᱡ ᱨᱮᱱ ᱦᱚᱧᱦᱟᱨ ᱛᱮ, ᱦᱟᱱᱦᱟᱨ ᱛᱮ ᱮᱲᱮ ᱠᱟᱛᱮ, ᱟᱡ ᱨᱮᱱ ᱜᱤᱫᱽᱨᱟᱹ ᱮᱲᱮ ᱠᱟᱛᱮ ᱩᱱᱤ ᱪᱟᱞᱟᱜ ᱠᱟᱱ ᱛᱟᱦᱮᱱᱟ ᱜᱤᱨᱡᱟᱹ ᱚᱲᱟᱜ ᱧᱩᱛᱩᱢ ᱛᱮ, ᱜᱤᱨᱡᱟᱹ ᱧᱩᱛᱩᱢ ᱛᱮ ᱩᱱᱤ ᱠᱚᱲᱟ ᱥᱚᱸᱜᱮ ᱧᱟᱯᱟᱢ ᱮ ᱪᱟᱞᱟᱜ ᱠᱟᱱ ᱛᱟᱦᱮᱱᱟ᱾ ᱦᱮᱸ ᱜᱟᱛᱮ ᱠᱚ, ᱱᱚᱣᱟ ᱠᱟᱛᱷᱟ ᱫᱚ ᱥᱟᱹᱨᱤ ᱜᱮ᱾ ᱠᱟᱨᱚᱱ ᱦᱩᱭᱩᱜ ᱠᱟᱱᱟ ᱱᱚᱜᱼᱚᱭ ᱡᱮ ᱢᱟᱱᱮ ᱪᱟᱸᱫᱳ ᱫᱚ ᱫᱤᱱᱟᱹᱢ ᱦᱤᱞᱳᱜ ᱫᱚ ᱵᱟᱭ ᱪᱩᱠᱩ ᱢᱮᱭᱟ᱾ ᱡᱩᱫᱤᱢ ᱠᱩᱢᱵᱽᱲᱩᱭ ᱠᱷᱟᱡ 10 ᱫᱤᱱ ᱥᱮ 20 ᱫᱤᱱᱮᱢ ᱠᱩᱢᱵᱽᱲᱩᱭ ᱠᱷᱟᱡ, ᱛᱚ 20 ᱫᱤᱱ ᱢᱚᱫᱽᱫᱷᱮ ᱨᱮ ᱢᱤᱫ ᱫᱤᱱ ᱫᱚ, ᱢᱤᱫ ᱫᱤᱱ ᱵᱟᱝ ᱢᱤᱫ ᱫᱤᱱ ᱟᱢᱮ ᱥᱟᱵ ᱦᱚᱪᱚ ᱢᱮ ᱜᱮᱭᱟ, ᱟᱨ ᱥᱟᱵ ᱧᱟᱢᱚᱜ ᱜᱮᱭᱟᱢ᱾ 10 ᱫᱤᱱ ᱨᱮᱱ ᱠᱩᱢᱵᱽᱲᱩ, 20 ᱫᱤᱱ ᱨᱮᱱ ᱠᱩᱢᱵᱽᱲᱩ, ᱢᱤᱫ ᱫᱤᱱ ᱫᱚ ᱵᱟᱝ ᱢᱤᱫ ᱫᱤᱱᱮᱢ ᱥᱟᱵ ᱧᱟᱢ ᱦᱚᱪᱚᱜ ᱜᱮᱭᱟ, ᱵᱩᱡᱷᱟᱹᱣ? ᱛᱚ ᱚᱱᱟᱛᱤᱧ ᱢᱮᱱᱟ ᱜᱟᱛᱮ ᱠᱚ, ᱱᱚᱣᱟ ᱠᱚ ᱠᱟᱹᱢᱤ ᱠᱷᱚᱡ ᱫᱚ ᱟᱹᱰᱤ ᱯᱷᱟᱨᱟᱠ ᱨᱮᱯᱮ ᱛᱟᱦᱮᱱ ᱛᱟᱵᱚᱱᱟ, ᱱᱚᱝᱠᱟᱱᱟᱜ ᱫᱚ ᱟᱞᱚᱯᱮ ᱪᱚᱞᱚᱱ ᱵᱟᱲᱟᱭ ᱛᱟᱵᱚᱱᱟ᱾ ᱤᱧ ᱫᱚᱧ ᱢᱮᱱᱟ ᱱᱚᱣᱟ ᱠᱚ ᱠᱷᱚᱡ ᱫᱚ ᱯᱷᱟᱨᱟᱠ ᱨᱮᱜᱮ ᱛᱟᱦᱮᱱ ᱯᱮ, ᱟᱯᱱᱟᱨ ᱠᱟᱹᱢᱤ ᱯᱮ, ᱟᱯᱱᱟᱨ ᱡᱚᱢ ᱯᱮ, ᱟᱯᱱᱟᱨ ᱟᱹᱥᱩᱞᱚᱜ ᱯᱮ᱾ ᱦᱟᱹᱱᱤ ᱱᱟᱹᱭ ᱠᱩᱲᱤ ᱥᱚᱸᱜᱮ ᱫᱚ ᱞᱟᱣᱮᱨ ᱫᱚ ᱠᱳᱱᱳ ᱫᱚᱨᱠᱟᱨ ᱵᱟᱹᱱᱩᱜᱼᱟ᱾ ᱥᱚᱝᱥᱟᱨ ᱢᱮᱱᱟᱜ ᱛᱟᱢᱟ, ᱜᱤᱫᱽᱨᱟᱹ ᱯᱤᱫᱽᱨᱟᱹ ᱢᱮᱱᱟᱜ ᱛᱟᱢᱟ, ᱵᱟᱥ ᱤᱱᱟᱹ ᱱᱤᱭᱮᱛᱮ ᱥᱩᱠ ᱛᱟᱦᱮᱱ ᱢᱮ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱛᱟᱵᱚᱱᱟ᱾ ᱟᱨᱦᱚᱸ ᱱᱮᱠᱥᱴ ᱨᱮᱵᱚᱱ ᱧᱟᱯᱟᱢᱟ ᱱᱟᱦᱟᱜ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾